ᱦᱳᱭ᱾ ᱱᱚᱣᱟ ᱴᱷᱟᱶ ᱛᱤᱱ ᱫᱷᱟᱣ ᱵᱤᱱ ᱮᱴᱮᱢ ᱟᱠᱟᱫ ᱵᱤᱱ? ᱟᱹᱞᱤᱧ ᱱᱚᱣᱟ ᱫᱚ ᱯᱮ ᱥᱮᱨᱢᱟ᱾ ᱯᱮ ᱥᱮᱨᱢᱟ ᱦᱩᱭᱱᱟ᱾ ᱦᱳᱭ᱾ ᱟᱫᱚ ᱱᱚᱝᱠᱟ ᱫᱚ ᱱᱚᱰᱮ ᱵᱚᱞ ᱠᱷᱮᱞ ᱠᱚ ᱦᱟᱛᱟᱣ ᱵᱟᱲᱟ ᱦᱩᱭᱩᱜ ᱜᱮᱭᱟ ᱥᱮ᱾ ᱟᱪᱪᱷᱟ᱾ ᱟᱹᱞᱤᱧ ᱫᱚ ᱯᱷᱟᱭᱱᱮᱱᱥ ᱠᱟᱱᱟᱞᱤᱧ᱾ ᱦᱳᱭ᱾ ᱢᱟᱱᱮ ᱢᱟᱨᱟᱝ ᱵᱩᱨᱩ ᱡᱟᱦᱮᱨ ᱟᱭᱳ ᱨᱤᱱᱤᱡ ᱯᱷᱟᱭᱱᱮᱱᱥᱟᱨ ᱠᱟᱱᱟᱞᱤᱧ᱾ ᱟᱪᱪᱷᱟ, ᱟᱪᱪᱷᱟ, ᱯᱷᱩᱴᱵᱚᱞ ᱨᱤᱱᱤᱡ᱾ ᱦᱳᱭ, ᱯᱷᱩᱴᱵᱚᱞ ᱨᱤᱱᱤᱡ᱾ ᱟᱪᱪᱷᱟ, ᱯᱷᱩᱴᱵᱚᱞ ᱨᱤᱱᱤᱡ ᱯᱷᱟᱭᱱᱮᱱᱥᱟᱨ ᱠᱟᱱᱟ ᱵᱤᱱ᱾ ᱱᱚᱣᱟ ᱴᱷᱟᱶ ᱨᱮ ᱛᱤᱱ ᱫᱷᱟᱣ ᱵᱤᱱ ᱮᱴᱮᱢ ᱟᱠᱟᱫ ᱯᱷᱩᱴᱵᱚᱞ? ᱯᱮ ᱥᱮᱨᱢᱟ᱾ ᱯᱮ ᱥᱮᱨᱢᱟ ᱜᱮ? ᱦᱳᱭ᱾ ᱟᱨ ᱯᱮ ᱥᱮᱨᱢᱟ ᱮᱴᱮᱢ ᱠᱟᱛᱮ ᱛᱤᱱ ᱫᱷᱟᱣ ᱵᱤᱱ? ᱵᱟᱨ ᱫᱷᱟᱣ ᱣᱤᱱᱟᱨ ᱦᱩᱭ ᱠᱟᱱᱟ᱾ ᱵᱟᱨ ᱫᱷᱟᱣ ᱦᱩᱭ ᱠᱟᱱᱟ᱾ ᱦᱳᱭ, ᱱᱤᱭᱟᱹ ᱟᱹᱰᱤ ᱟᱹᱰᱤ ᱥᱟᱨᱦᱟᱣ ᱱᱩᱠᱤᱱ ᱜᱚᱢᱠᱮ ᱛᱟᱹᱠᱤᱱ, ᱦᱮᱸ ᱥᱮ᱾ ᱯᱷᱩᱴᱵᱚᱞ ᱨᱮᱱ ᱯᱷᱟᱭᱱᱮᱱᱥᱟᱨ ᱠᱟᱱᱟ ᱠᱤᱱ ᱟᱨ ᱱᱚᱣᱟ ᱴᱷᱟᱶ ᱨᱮ ᱯᱮ ᱫᱷᱟᱣ ᱠᱤᱱ ᱮᱴᱮᱢ ᱞᱮᱫᱼᱟ, ᱯᱮ ᱫᱷᱟᱣ ᱮᱴᱮᱢ ᱨᱮ ᱵᱟᱨ ᱫᱷᱟᱣ ᱨᱮᱱᱟᱜ ᱥᱤᱨᱯᱟᱹ ᱠᱤᱱ ᱦᱟᱢᱮᱴ ᱟᱠᱟᱫᱼᱟ, ᱦᱮᱸ ᱥᱮ᱾ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱᱟ, ᱥᱟᱶᱛᱮ ᱱᱩᱠᱩ ᱠᱚᱢᱤᱴᱤ ᱠᱚᱲᱟ ᱠᱚᱞᱤᱧ ᱥᱟᱨᱦᱟᱣ ᱠᱚᱣᱟ ᱡᱮ ᱱᱚᱝᱠᱟ ᱜᱮ ᱟᱨᱦᱚᱸ ᱟᱜᱟᱢ ᱨᱮᱦᱚᱸ ᱥᱟᱯᱲᱟᱣ ᱠᱟᱛᱮ ᱫᱚᱦᱚᱭ ᱛᱟᱵᱚᱱ ᱯᱮ ᱟᱨ ᱱᱚᱝᱠᱟ ᱜᱮ ᱱᱩᱠᱤᱱ ᱦᱚᱸᱠᱤᱱ ᱦᱤᱡᱩᱜᱼᱟ ᱟᱨ ᱠᱷᱮᱞᱳᱰ ᱠᱟᱛᱮ ᱱᱚᱝᱠᱟ ᱥᱤᱨᱯᱟᱹ ᱠᱤᱱ ᱦᱟᱢᱮᱴ ᱤᱫᱤᱭᱟ, ᱦᱮᱸ ᱥᱮ᱾ ᱦᱳᱭ, ᱦᱳᱭ᱾ ᱟᱪᱪᱷᱟ ᱜᱚᱢᱠᱮ, ᱟᱹᱵᱤᱱ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ᱾ ᱦᱮᱸ, ᱞᱟᱹᱭ ᱵᱤᱱ᱾ ᱟᱹᱵᱤᱱᱤᱡ ᱦᱚᱧᱦᱟᱨ ᱢᱤᱫ ᱥᱟᱛ ᱨᱤᱱᱤᱡ ᱢᱤᱫᱴᱟᱝ ᱢᱤᱥᱨᱟ, ᱩᱱᱤ ᱡᱟᱶᱟᱭ ᱫᱚ ᱟᱹᱵᱤᱱᱤᱡ ᱪᱤᱞᱤ ᱦᱩᱭᱩᱜᱼᱟᱭ? ᱪᱮᱫ ᱞᱮᱠᱟ ᱵᱤᱱ ᱞᱟᱹᱭ ᱠᱮᱭᱟ? ᱟᱹᱵᱤᱱᱤᱡ ᱦᱚᱧᱦᱟᱨ ᱢᱤᱫ ᱢᱤᱥᱨᱟ ᱢᱤᱫᱴᱟᱝ ᱜᱮᱭᱟᱭ, ᱩᱱᱤ ᱡᱟᱶᱟᱭ ᱫᱚ ᱟᱹᱵᱤᱱᱤᱡ ᱪᱤᱞᱤ ᱦᱩᱭᱩᱜᱼᱟᱭ? ᱟᱹᱰᱤ ᱜᱮᱵᱤᱱ ᱠᱩᱞᱤ ᱠᱮᱫ ᱞᱤᱧᱟ ᱚᱱᱟ ᱠᱚᱜᱮ ᱫᱚ᱾ ᱟᱵᱚ ᱥᱟᱶᱛᱟ ᱨᱮᱱᱟᱜ ᱠᱩᱠᱞᱤ ᱠᱟᱱᱟ, ᱦᱮᱸ ᱥᱮ? ᱦᱮᱸ, ᱚᱱᱟ ᱢᱟ ᱥᱟᱹᱨᱤ ᱠᱟᱛᱷᱟ ᱜᱮ᱾ ᱟᱫᱚ ᱵᱟᱝ ᱵᱟᱰᱟᱭ ᱟᱨ ᱚᱱᱟ ᱥᱚᱨᱴ ᱴᱟᱭᱤᱢ ᱨᱮ ᱵᱟᱹᱞᱤᱧ ᱞᱟᱹᱭ ᱫᱟᱲᱮᱭᱟᱵᱤᱱ ᱠᱟᱱᱟ᱾ ᱴᱷᱤᱠ ᱜᱮᱭᱟ, ᱟᱹᱵᱤᱱ ᱱᱚᱣᱟ ᱠᱩᱠᱞᱤ ᱨᱮᱱᱟᱜ ᱛᱮᱞᱟ ᱟᱹᱵᱤᱱ ᱱᱚᱣᱟ ᱪᱮᱱᱮᱞ ᱨᱮᱵᱤᱱ ᱧᱟᱢᱟ᱾ ᱟᱪᱪᱷᱟ᱾ ᱦᱮᱸ ᱥᱮ? ᱪᱮᱱᱮᱞ ᱨᱮᱵᱤᱱ ᱧᱟᱢᱟ, ᱪᱮᱱᱮᱞ ᱥᱟᱞᱟᱜ ᱡᱳᱜᱟᱡᱳᱜᱽ ᱫᱚᱦᱚ ᱠᱟᱜ ᱵᱤᱱ ᱥᱮ ᱡᱚᱯᱲᱟᱣ ᱛᱟᱦᱮᱱ ᱵᱤᱱ, ᱦᱮᱸ ᱥᱮ? ᱦᱮᱸ᱾ ᱦᱳᱭ᱾ ᱮᱠᱫᱚᱢ ᱵᱤᱱ ᱧᱟᱢᱟ ᱦᱟᱸᱜ᱾ ᱦᱮᱸ᱾ ᱴᱷᱤᱠ ᱜᱮᱭᱟ, ᱢᱟ ᱮᱱᱠᱷᱟᱱ ᱡᱚᱦᱟᱨ ᱜᱮ᱾ ᱦᱮᱸ, ᱴᱷᱤᱠ ᱜᱮᱭᱟ᱾ ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱦᱳᱭ᱾ ᱟᱨ ᱱᱚᱣᱟ ᱴᱷᱟᱶ ᱛᱤᱱ ᱫᱷᱟᱣ ᱵᱤᱱ ᱮᱴᱮᱢ ᱟᱠᱟᱫᱼᱟ? ᱪᱮᱫ ᱞᱮᱠᱟ ᱵᱤᱱ ᱢᱮᱱᱮᱫᱼᱟ? ᱱᱚᱣᱟ ᱴᱷᱟᱶ ᱛᱤᱱ ᱫᱷᱟᱣ ᱵᱤᱱ ᱮᱴᱮᱢ ᱟᱠᱟᱫᱼᱟ? ᱱᱚᱣᱟ ᱫᱚ ᱦᱩᱭ ᱜᱚᱫ ᱮᱱᱟ ᱯᱮ ᱥᱮᱨᱢᱟ᱾ ᱯᱮ ᱥᱮᱨᱢᱟ ᱦᱩᱭᱱᱟ? ᱦᱳᱭ᱾ ᱟᱪᱪᱷᱟ, ᱟᱪᱪᱷᱟ᱾ ᱟᱨ ᱱᱚᱣᱟ ᱴᱷᱟᱶ ᱨᱮ ᱡᱟᱦᱟᱸᱭ ᱱᱩᱠᱩ ᱠᱚᱢᱤᱴᱤ ᱠᱚ ᱱᱚᱝᱠᱟ ᱠᱚ ᱥᱟᱯᱲᱟᱣ ᱫᱚ, ᱛᱤᱱᱟᱹᱜ ᱟᱹᱰᱤ ᱱᱟᱯᱟᱭ, ᱟᱹᱰᱤ ᱮᱠᱫᱚᱢ ᱥᱟᱨᱦᱟᱣ ᱞᱤᱧ ᱪᱟᱞ ᱟᱠᱚᱣᱟ᱾ ᱟᱪᱪᱷᱟ, ᱱᱚᱣᱟ ᱪᱷᱟᱹᱯᱨᱤ ᱮᱱᱮᱡ ᱫᱚᱦᱚ ᱠᱟᱛᱮ ᱟᱵᱚ ᱥᱟᱱᱛᱟᱲ ᱥᱟᱶᱛᱟ ᱨᱮᱱᱟᱜ ᱞᱟᱦᱟᱱᱛᱤ ᱦᱩᱭᱩᱜᱼᱟ ᱛᱚ? ᱪᱷᱟᱹᱯᱨᱤ ᱮᱱᱮᱡ ᱫᱚ ᱠᱤᱱᱛᱩ ᱵᱟᱹᱞᱤᱧ ᱞᱟᱹᱭ ᱫᱟᱲᱮᱭᱟᱜ ᱠᱟᱱᱟ ᱪᱮᱫ ᱞᱮᱠᱟ ᱢᱮᱱᱟᱜ ᱟᱠᱟᱫᱼᱟ, ᱠᱤᱱᱛᱩ ᱫᱚᱝ ᱞᱟᱜᱽᱲᱮ ᱮᱱᱮᱡ ᱠᱷᱟᱱ ᱫᱚ ᱦᱩᱱᱟᱹᱝ ᱱᱟᱯᱟᱭ ᱠᱚᱜ ᱜᱮᱭᱟ᱾ ᱵᱟᱝ, ᱚᱱᱟ ᱜᱮᱞᱤᱧ ᱢᱮᱱᱟ, ᱪᱷᱟᱹᱯᱨᱤ ᱮᱱᱮᱡ ᱫᱚᱦᱚ ᱠᱟᱛᱮ ᱞᱟᱦᱟᱱᱛᱤ ᱦᱩᱭᱩᱜᱼᱟ ᱥᱟᱶᱛᱟ ᱨᱮᱱᱟᱜ? ᱚᱱᱟ ᱫᱚ ᱞᱟᱦᱟ ᱥᱮᱱ ᱫᱚ ᱡᱟᱹᱱᱤᱡ ᱠᱷᱟᱱ ᱫᱚ ᱵᱟᱝ ᱪᱟᱞᱟᱣ ᱫᱟᱲᱮᱭᱟᱜᱼᱟ, ᱪᱮᱫᱟᱜ ᱥᱮ ᱟᱹᱞᱤᱧ ᱚᱱᱟ ᱜᱮᱞᱤᱧ ᱢᱮᱱᱟ᱾ ᱱᱩᱠᱤᱱ ᱜᱚᱢᱠᱮ ᱴᱷᱮᱱ ᱡᱟᱦᱟᱸ ᱠᱩᱠᱞᱤ ᱫᱚᱦᱚ ᱦᱩᱭᱱᱟ, ᱥᱟᱶᱛᱟ ᱱᱚᱣᱟ ᱪᱷᱟᱹᱯᱨᱤ ᱮᱱᱮᱡ ᱛᱮᱫᱚ ᱠᱤᱱ ᱢᱮᱱ ᱠᱮᱭᱟ ᱡᱮ ᱪᱷᱟᱹᱯᱨᱤ ᱮᱱᱮᱡ ᱛᱮᱫᱚ ᱱᱚᱣᱟ ᱟᱵᱚ ᱥᱟᱱᱛᱟᱲ ᱥᱟᱶᱛᱟ ᱨᱮᱱᱟᱜ ᱞᱟᱦᱟᱱᱛᱤ ᱫᱚ ᱵᱟᱝ ᱦᱩᱭᱩᱜᱼᱟ᱾ ᱠᱟᱱᱟ᱾ ᱟᱹᱞᱤᱧ ᱢᱚᱛᱞᱚᱵ ᱱᱚᱣᱟ ᱥᱩᱨ ᱜᱮ ᱠᱷᱟᱲᱢᱟᱫᱟ ᱠᱷᱚᱱ ᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱟᱨ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱦᱮᱸ, ᱟᱹᱰᱤ ᱨᱟᱹᱥᱠᱟᱹ ᱞᱤᱧ ᱵᱩᱡᱷᱟᱹᱣ ᱮᱫᱟ᱾ ᱨᱟᱹᱥᱠᱟᱹ ᱵᱩᱡᱷᱟᱹᱜ ᱠᱟᱱᱟ᱾ ᱱᱚᱣᱟ ᱴᱷᱟᱶ ᱨᱮ ᱛᱤᱱ ᱫᱷᱟᱣ ᱵᱤᱱ ᱦᱮᱡ ᱟᱠᱟᱱᱟ? ᱦᱮᱸ, ᱱᱚᱣᱟ ᱫᱷᱟᱣ, ᱢᱚᱛᱞᱚᱵ ᱱᱤᱭᱟᱹ ᱠᱷᱚᱱ ᱯᱮ ᱫᱷᱟᱣ ᱞᱤᱧ ᱦᱮᱡ ᱮᱱᱟ᱾ ᱯᱮ ᱫᱷᱟᱣ ᱵᱤᱱ ᱦᱮᱡ ᱮᱱᱟ᱾ ᱢᱚᱛᱞᱚᱵ ᱦᱩᱭᱩᱜ ᱢᱟ᱾ ᱦᱩᱭᱩᱜ ᱢᱟ᱾ ᱦᱳᱭ᱾ ᱱᱚᱜᱼᱚᱭ ᱱᱩᱠᱤᱱ ᱟᱭᱳ ᱛᱟᱹᱠᱤᱱ, ᱱᱩᱠᱤᱱ ᱡᱚᱛᱚ ᱦᱚᱲ ᱢᱟᱱᱮ ᱥᱚᱯᱷᱚᱞ ᱠᱟᱛᱮ ᱵᱚᱱ ᱮᱢᱟ ᱠᱚ ᱢᱟ, ᱫᱟᱲᱮ ᱵᱚᱱ ᱮᱢᱟ ᱠᱚ ᱢᱟ, ᱡᱮᱢᱚᱱ ᱱᱚᱝᱠᱟ ᱜᱮ ᱟᱨᱚ ᱨᱟᱹᱥᱠᱟᱹ ᱦᱩᱭᱩᱜ ᱢᱟ᱾ ᱱᱚᱜᱼᱚᱭ ᱱᱩᱠᱤᱱ ᱟᱭᱳ ᱛᱟᱹᱠᱤᱱ ᱱᱩᱠᱤᱱ ᱞᱟᱹᱭ ᱠᱮᱜᱼᱟ, ᱱᱚᱝᱠᱟ ᱪᱷᱟᱹᱯᱨᱤ ᱮᱱᱮᱡ ᱫᱚᱦᱚ ᱫᱚ ᱫᱚᱨᱠᱟᱨ ᱠᱟᱱ ᱜᱮᱭᱟ᱾ ᱟᱵᱚ ᱥᱟᱶᱛᱟ ᱨᱮ ᱮᱱᱮᱡ ᱥᱮᱨᱮᱧ ᱛᱟᱦᱮᱱᱟ, ᱟᱵᱚ ᱥᱟᱱᱛᱟᱲ ᱥᱟᱶᱛᱟ ᱨᱮᱱᱟᱜ, ᱥᱚᱢᱟᱡᱽ ᱨᱮᱱᱟᱜ ᱮᱱᱮᱡ ᱥᱮᱨᱮᱧ ᱠᱚ ᱛᱟᱦᱮᱱ ᱛᱟᱵᱚᱱᱟ᱾ ᱛᱚ ᱱᱚᱝᱠᱟ ᱠᱤᱱ ᱞᱟᱹᱭ ᱦᱚᱪᱚ ᱠᱮᱜᱼᱟ᱾